ᱫᱟᱲᱮᱭᱟᱜᱼᱟ᱾ ᱟᱞᱮ ᱟᱹᱛᱩ ᱢᱟᱹᱡᱷᱤ ᱴᱷᱮᱱ ᱜᱮᱞᱮ ᱵᱤᱪᱟᱹᱨ ᱦᱚᱪᱚᱭᱟ, ᱱᱚᱰᱮ ᱜᱮᱞᱮ ᱥᱟᱯᱷᱟ ᱦᱚᱪᱚᱭᱟ ᱟᱞᱮ ᱫᱚ᱾ ᱦᱮᱸ, ᱱᱚᱰᱮ ᱜᱮᱞᱮ ᱥᱟᱯᱷᱟ ᱦᱚᱪᱚᱭᱟ᱾ ᱱᱚᱰᱮ ᱥᱮᱸᱜᱮᱞ ᱢᱟᱹᱡᱷᱤ ᱫᱚ ᱱᱚᱰᱮ ᱫᱚ ᱵᱟᱞᱮ ᱪᱟᱞᱟᱣ ᱦᱚᱪᱚᱣᱟᱜ ᱠᱟᱱᱟ ᱱᱚᱰᱮ ᱫᱚ᱾ ᱵᱷᱟᱜᱽᱣᱟᱛ ᱵᱟᱹᱵᱩ, ᱡᱚᱦᱟᱨ᱾ ᱡᱚᱦᱟᱨ, ᱡᱚᱦᱟᱨ ᱢᱟᱹᱡᱷᱤ ᱵᱟᱵᱟ, ᱡᱚᱦᱟᱨ, ᱡᱚᱦᱟᱨ᱾ ᱦᱚᱸ, ᱪᱮᱫ ᱞᱮᱠᱟ ᱠᱷᱚᱵᱚᱨ? ᱦᱮᱸ, ᱠᱷᱚᱵᱚᱨ ᱫᱚ ᱱᱟᱯᱟᱭᱟᱜ ᱜᱮ, ᱟᱨ ᱵᱟᱠᱷᱟᱱ ᱢᱟ ᱟᱹᱰᱤ ᱠᱷᱟᱨᱟᱯᱟᱜ ᱜᱮ ᱱᱟᱦᱟᱜ᱾ ᱦᱮᱸ, ᱢᱟᱥᱮ ᱞᱟᱹᱭ ᱵᱤᱱ᱾ ᱟᱹᱵᱤᱱ ᱴᱷᱮᱱ ᱠᱩᱠᱞᱤ ᱞᱤᱧ ᱫᱚᱦᱚ ᱜᱚᱫᱟ ᱱᱟᱦᱟᱜ᱾ ᱦᱚᱸ, ᱦᱚᱸ᱾ ᱟᱫᱚ ᱢᱟᱹᱡᱷᱤ ᱵᱟᱵᱟ ᱠᱚᱣᱟᱜ ᱥᱟᱢᱟᱝ ᱨᱮ ᱡᱚᱠᱷᱚᱱ ᱫᱩᱠ ᱵᱤᱯᱚᱫ ᱥᱟᱢᱟᱝ ᱜᱚᱫᱚᱜᱼᱟ ᱪᱮ ᱫᱟᱨᱟᱭᱟ, ᱮᱱᱠᱷᱟᱱ ᱢᱟ ᱟᱞᱮ ᱢᱟᱹᱡᱷᱤ ᱦᱚᱯᱚᱱ ᱠᱚ ᱱᱟᱦᱟᱜ ᱞᱮ ᱟᱛᱟᱝ ᱫᱟᱨᱟᱢ ᱜᱮᱭᱟ, ᱟᱨ ᱟᱯᱮ ᱯᱮ ᱫᱩᱠ ᱞᱮᱱᱠᱷᱟᱱ ᱟᱞᱮ ᱦᱚᱸ ᱫᱩᱠ ᱞᱮ ᱵᱩᱡᱷᱟᱹᱣ ᱜᱮᱭᱟ᱾ ᱟᱪᱪᱷᱟ ᱵᱮᱴᱟ, ᱦᱚᱸ᱾ ᱦᱳᱭ, ᱦᱳᱭ᱾ ᱟᱪᱪᱷᱟ᱾ ᱟᱫᱚ ᱠᱟᱛᱷᱟ ᱱᱟᱦᱟᱜ ᱤᱧ ᱨᱮᱫ ᱫᱚᱦᱚᱭᱮᱫᱼᱟ, ᱱᱚᱣᱟ ᱫᱚ ᱦᱟᱸᱜ ᱨᱮᱠᱚᱨᱰᱤᱝ ᱫᱚᱦᱚᱭᱮᱫ ᱟᱹᱧ ᱱᱟᱦᱟᱜ᱾ ᱦᱚᱸ, ᱦᱚᱸ᱾ ᱦᱳᱭ᱾ ᱟᱫᱚ ᱱᱚᱜᱼᱚᱭ ᱡᱮ ᱫᱮᱥ ᱨᱮ ᱫᱤᱥᱚᱢ ᱨᱮ ᱪᱚᱨᱪᱟ ᱪᱟᱞᱟᱜ ᱠᱟᱱ, ᱡᱟᱦᱟᱸ ᱫᱚ ᱢᱚᱬᱮ ᱜᱚᱴᱟᱝ ᱨᱟᱡᱽ ᱪᱮ ᱵᱷᱟᱨᱚᱛ ᱫᱤᱥᱚᱢ ᱛᱟᱞᱟ ᱨᱮᱜᱮ ᱱᱟᱦᱟᱜ ᱡᱟᱦᱟᱸ ᱫᱚ ᱠᱟᱹᱢᱤ ᱦᱚᱨᱟ ᱪᱟᱞᱟᱜ ᱠᱟᱱ, ᱟᱹᱰᱤ ᱱᱟᱯᱟᱭ ᱠᱟᱹᱢᱤ ᱦᱚᱨᱟ, ᱵᱟᱝᱠᱷᱟᱱ ᱟᱞᱮ ᱞᱟᱹᱜᱤᱫ ᱢᱟ ᱟᱹᱰᱤ ᱵᱟᱹᱲᱤᱡ ᱠᱟᱹᱢᱤ ᱦᱚᱨᱟ ᱞᱮ ᱩᱭᱦᱟᱹᱨ ᱮᱫᱟ᱾ ᱟᱫᱚ ᱱᱚᱜᱼᱚᱭ ᱡᱮ ᱟᱹᱛᱩ ᱵᱟᱧᱪᱟᱣ ᱢᱟᱹᱡᱷᱤ ᱵᱚᱫᱚᱞ ᱪᱮ ᱢᱟᱹᱡᱷᱤ ᱵᱚ ᱵᱚᱫᱚᱞ ᱠᱚᱣᱟ ᱟᱹᱛᱩ ᱵᱚ ᱵᱟᱧᱪᱟᱣᱟ, ᱯᱟᱨᱜᱟᱱᱟ ᱵᱚ ᱵᱚᱫᱚᱞ ᱠᱚᱣᱟ ᱫᱤᱥᱚᱢ ᱵᱚᱱ ᱵᱟᱧᱪᱟᱣᱟ, ᱱᱚᱣᱟ ᱠᱟᱛᱷᱟ ᱪᱮ ᱠᱟᱹᱢᱤ ᱦᱚᱨᱟ ᱪᱟᱞᱟᱜ ᱠᱟᱱᱟ, ᱟᱹᱰᱤ ᱟᱭᱢᱟ ᱡᱟᱭᱜᱟ ᱨᱮ ᱵᱤᱨᱳᱫᱷ ᱦᱚᱸ ᱦᱩᱭᱩᱜ ᱠᱟᱱᱟ᱾ ᱟᱫᱚ ᱢᱤᱫ ᱥᱮᱫ ᱠᱷᱚᱱ ᱡᱩᱫᱤ ᱟᱹᱫᱤᱵᱟᱹᱥᱤ ᱥᱮᱸᱜᱮᱞ ᱚᱵᱷᱤᱡᱟᱱ ᱥᱮᱫ ᱠᱷᱚᱱ ᱥᱮᱱ ᱡᱟᱞᱟᱫ ᱪᱮ ᱡᱟᱯᱟᱜ ᱠᱟᱛᱮ ᱵᱚ ᱧᱮᱞ ᱞᱮᱠᱷᱟᱱ ᱱᱚᱣᱟ ᱫᱚ ᱟᱹᱰᱤ ᱱᱟᱯᱟᱭ ᱠᱟᱹᱢᱤ ᱠᱟᱱᱟ᱾ ᱟᱨ ᱟᱵᱚ ᱢᱟᱨᱮ ᱵᱚᱦᱚᱜ ᱥᱮᱫ ᱠᱷᱚᱱ ᱩᱭᱦᱟᱹᱨ ᱟᱹᱪᱩᱨ ᱵᱟᱲᱟ ᱞᱮᱠᱷᱟᱱ ᱟᱹᱰᱤ ᱵᱟᱹᱲᱤᱡ ᱞᱮ ᱵᱩᱡᱷᱟᱹᱣᱮᱫᱼᱟ᱾ ᱟᱫᱚ ᱢᱟᱥᱮ ᱟᱞᱮ ᱢᱟ ᱦᱟᱸᱜ ᱢᱟᱹᱡᱷᱤ ᱦᱚᱯᱚᱱ ᱠᱟᱱᱟᱞᱮ, ᱢᱟᱨᱮ ᱵᱚᱦᱚᱜ ᱢᱟᱹᱡᱷᱤ ᱦᱚᱯᱚᱱ ᱠᱟᱱ ᱜᱮᱭᱟᱞᱮ᱾ ᱦᱟᱺᱰᱤ ᱦᱚᱸᱞᱮ ᱪᱚᱰᱚᱨᱮᱫ ᱜᱮᱭᱟ, ᱟᱨ ᱡᱚᱛᱚᱣᱟᱜ ᱥᱮᱫᱟᱭ ᱞᱮᱠᱟ ᱜᱮ ᱱᱟᱦᱟᱜ ᱠᱟᱹᱢᱤ ᱠᱚ ᱦᱟᱸᱜ ᱞᱮ ᱠᱟᱹᱢᱤ ᱠᱟᱱ ᱜᱮᱭᱟ᱾ ᱟᱫᱚ ᱟᱞᱮ ᱢᱟ ᱫᱩᱠ ᱞᱮ ᱵᱩᱡᱷᱟᱹᱣᱮᱫ ᱜᱮᱭᱟ᱾ ᱟᱫᱚ ᱢᱟᱹᱡᱷᱤ ᱵᱟᱵᱟ ᱠᱟᱱᱟ ᱯᱮ ᱟᱯᱮ, ᱟᱯᱮ ᱫᱚ ᱱᱚᱣᱟ ᱤᱫᱤ ᱠᱟᱛᱮ ᱪᱮᱫ ᱞᱮᱠᱟ ᱯᱮ ᱩᱭᱦᱟᱹᱨᱮᱫ ᱛᱟᱵᱚᱱᱟ? ᱡᱚᱦᱟᱨ ᱥᱟᱱᱟᱢ ᱫᱤᱥᱚᱢ ᱯᱮᱲᱟ ᱠᱚ, ᱤᱧ ᱡᱚᱜᱽᱫᱤᱥ ᱢᱩᱨᱢᱩ ᱯᱟᱦᱴᱟ ᱥᱮᱫ ᱠᱷᱚᱱ ᱯᱤᱞᱪᱩ ᱜᱟᱲᱟ ᱡᱟᱦᱟᱸ ᱜᱮ ᱢᱮᱱᱟᱜ ᱵᱚᱱᱟ, ᱠᱷᱮᱨᱣᱟᱲ ᱦᱚᱯᱚᱱ ᱥᱟᱱᱟᱢ ᱠᱚᱜᱮ ᱡᱚᱦᱟᱨ᱾ ᱧᱮᱞ ᱵᱤᱱ, ᱱᱚᱣᱟ ᱫᱚ ᱟᱵᱚ ᱥᱟᱱᱟᱢ ᱫᱤᱥᱚᱢ ᱡᱟᱦᱟᱸᱭ ᱢᱮᱱᱮᱫ ᱫᱚ ᱦᱟᱺᱰᱤ ᱠᱷᱟᱨᱟᱯ ᱜᱮᱭᱟ, ᱵᱟᱠᱷᱟᱱ ᱫᱚ ᱱᱤᱥᱟᱹ ᱠᱷᱟᱨᱟᱯ ᱜᱮᱭᱟ, ᱚᱠᱚᱭᱮ ᱢᱮᱱᱮᱜᱼᱟ? ᱥᱟᱞᱠᱷᱟᱱ ᱢᱩᱨᱢᱩ ᱢᱮᱱᱮᱜᱼᱟ᱾ ᱦᱳᱭ, ᱦᱳᱭ᱾ ᱥᱟᱞᱠᱷᱟᱱ ᱢᱩᱨᱢᱩ ᱵᱚ ᱠᱩᱞᱤᱭᱮᱭᱟ, ᱟᱡ ᱜᱚᱲᱚᱢ ᱦᱟᱲᱟᱢ, ᱟᱡ ᱵᱟᱵᱟ, ᱟᱡ ᱜᱚᱲᱚᱢ ᱵᱩᱰᱷᱤ, ᱟᱡ ᱢᱟᱢᱚ, ᱟᱡ ᱦᱟᱛᱚᱢ, ᱩᱱᱠᱩ ᱫᱚ ᱦᱟᱺᱰᱤ ᱠᱚ ᱵᱚᱸᱜᱟ ᱞᱟᱜᱼᱟ ᱪᱮ ᱵᱟᱝᱟ? ᱩᱱᱠᱩ ᱠᱚ ᱦᱟᱺᱰᱤ ᱵᱚᱸᱜᱟ ᱠᱟᱛᱮ ᱠᱚ ᱪᱚᱰᱚᱨ ᱞᱟᱜᱼᱟ ᱪᱮ ᱵᱟᱝᱟ? ᱵᱷᱩᱜᱟᱹᱜ ᱨᱮᱠᱚ ᱫᱩᱞᱟᱫ ᱠᱚ ᱛᱟᱦᱮᱸᱫ ᱪᱮ ᱵᱟᱝᱟ? ᱛᱚ ᱢᱤᱫᱴᱤᱡ ᱡᱤᱱᱤᱥ ᱟᱡ ᱮ ᱩᱠᱤᱞ ᱟᱠᱟᱱᱟ, ᱪᱮ ᱵᱟᱠᱷᱟᱱ ᱠᱚᱞᱮᱠᱴᱚᱨ ᱟᱠᱟᱱᱟ, ᱵᱟᱠᱷᱟᱱ ᱚᱞ ᱯᱟᱲᱦᱟᱣ ᱥᱤᱠᱠᱷᱤᱛ ᱟᱠᱟᱱᱟ᱾ ᱥᱟᱞᱠᱷᱟᱱᱮᱢ ᱵᱤᱨᱳᱫᱷᱮᱜᱼᱟ, ᱪᱮᱫᱟᱜ ᱮ ᱵᱤᱨᱳᱫᱷᱮᱜᱼᱟ? ᱚᱱᱟ ᱢᱟᱲᱟᱝ ᱟᱠᱚ ᱦᱚᱸᱭ ᱠᱩᱞᱤ ᱞᱮᱠᱚ ᱢᱟ, ᱟᱠᱚᱨᱮᱱ ᱚᱝᱥᱚ ᱵᱚᱝᱥᱚ, ᱟᱡ ᱟᱭᱳ ᱛᱟᱱᱟᱜ ᱮ ᱠᱩᱞᱤ ᱞᱮᱫ ᱠᱤᱱᱟ ᱠᱤ ᱦᱟᱺᱰᱤ ᱫᱚ ᱭᱳ ᱵᱟᱵᱚᱱ, ᱪᱮᱫᱟᱜ ᱯᱮ ᱵᱚᱸᱜᱟᱭᱮᱜᱼᱟ? ᱩᱱᱠᱤᱱ ᱫᱚ ᱵᱟᱭ ᱠᱩᱞᱤ ᱟᱠᱟᱫ ᱠᱤᱱᱟ᱾ ᱦᱳᱭ, ᱦᱳᱭ᱾ ᱛᱚ ᱡᱚᱛᱚᱣᱟᱜ ᱡᱩᱫᱤ ᱵᱚ ᱵᱚᱱᱫᱮᱜᱼᱟ, ᱱᱚᱣᱟ ᱥᱩᱢᱩᱝ ᱫᱚ ᱵᱟᱝᱟ, ᱯᱷᱚᱨᱮᱱ ᱞᱤᱠᱚᱨ ᱦᱚᱸᱵᱚ ᱵᱚᱱᱫ ᱢᱟ᱾ ᱯᱷᱚᱨᱮᱱ ᱞᱤᱠᱚᱨ ᱯᱟᱦᱴᱟ ᱥᱮᱫ ᱫᱚ ᱵᱟᱹᱠᱤᱱ ᱪᱟᱞᱟᱜ ᱠᱟᱱᱟ ᱪᱮᱫᱟᱜ? ᱦᱳᱭ, ᱦᱳᱭ᱾ ᱯᱟᱹᱨᱣᱟᱹ ᱥᱮᱫ ᱵᱟᱹᱠᱤᱱ ᱪᱟᱞᱟᱜ ᱠᱟᱱᱟ ᱪᱮᱫᱟᱜ? ᱡᱩᱫᱤ ᱵᱚ ᱵᱚᱱᱫᱮᱜᱼᱟ, ᱯᱷᱚᱨᱮᱱ ᱞᱤᱠᱚᱨ ᱦᱚᱸ ᱵᱚᱱᱫᱚᱜ ᱢᱟ᱾ ᱦᱟᱺᱰᱤ ᱥᱩᱢᱩᱝ ᱵᱚ ᱟᱹᱲᱤᱥᱟᱜ ᱛᱮᱫᱚ ᱵᱟᱭ ᱜᱟᱱᱚᱜ ᱠᱟᱱᱟ᱾ ᱦᱟᱺᱰᱤ ᱫᱚ, ᱦᱟᱺᱰᱤ ᱵᱟᱫ ᱫᱚ ᱡᱤᱵᱚᱱ ᱨᱮ ᱤᱧᱤᱧ ᱢᱮᱱᱮᱜᱼᱟ, ᱤᱧᱤᱡ ᱜᱤᱫᱽᱨᱟᱹ ᱦᱚᱸᱧ ᱢᱮᱛᱟᱭᱟ, ᱵᱟᱹᱵᱩ, ᱢᱮᱱᱟᱜ ᱜᱮᱭᱟ, ᱦᱟᱺᱰᱤ ᱨᱮᱭᱟᱜ ᱥᱤᱢᱟᱹ ᱢᱮᱱᱟᱜ ᱜᱮᱭᱟ, ᱪᱟᱨᱮᱡ ᱫᱚ ᱵᱟᱵᱚᱱ ᱫᱩᱞ ᱯᱟᱨᱚᱢᱟ᱾ ᱪᱟᱨᱮᱡ ᱯᱟᱹᱴᱤ, ᱡᱟᱦᱟᱸ ᱪᱟᱨᱮᱡ ᱵᱚ ᱯᱟᱹᱴᱤᱭᱮᱜᱼᱟ, ᱡᱩᱫᱤ ᱵᱷᱤᱛᱟᱹᱨ ᱨᱮ ᱯᱮᱭᱟ ᱵᱚᱱ ᱵᱚᱸᱜᱟᱭᱟ, ᱯᱮᱭᱟ ᱯᱷᱩᱲᱩᱜ ᱨᱮ ᱪᱟᱨᱮᱡ ᱯᱟᱨᱚᱢ ᱠᱟᱛᱮ ᱦᱟᱺᱰᱤ ᱚᱠᱚᱭ ᱧᱩ ᱠᱮᱜᱼᱟ, ᱚᱱᱟ ᱫᱚ ᱱᱤᱥᱟᱹ ᱨᱮ ᱵᱮᱵᱷᱟᱨ ᱮᱱᱟ᱾ ᱦᱳᱭ, ᱦᱳᱭ᱾ ᱪᱟᱨᱮᱡ ᱡᱩᱫᱤ ᱚᱱᱮ ᱱᱟᱦᱟᱜ ᱯᱟᱹᱴᱤ ᱠᱚᱜ ᱫᱚ, ᱪᱟᱨᱮᱡ ᱵᱷᱟᱹᱲᱛᱩᱡ ᱯᱷᱩᱲᱩᱜ, ᱚᱱᱟ ᱪᱟᱨᱮᱡ ᱯᱟᱨᱚᱢᱮᱱ ᱠᱷᱟᱱ ᱱᱤᱥᱟᱹ, ᱵᱟᱠᱷᱟᱡ ᱫᱚ ᱚᱱᱟ ᱫᱚ ᱱᱤᱥᱟᱹ ᱫᱚ ᱵᱟᱝ ᱠᱟᱱᱟ᱾ ᱦᱳᱭ, ᱦᱳᱭ᱾ ᱱᱚᱣᱟ ᱞᱮᱠᱟ ᱤᱫᱤ ᱠᱟᱛᱮ ᱜᱮ ᱚᱱᱟ ᱫᱚ ᱠᱮᱵᱷᱮ ᱵᱟᱝ ᱦᱩᱭ ᱫᱟᱲᱮᱭᱟᱜᱼᱟ, ᱵᱚᱱᱫ ᱫᱚ, ᱟᱨ ᱛᱤᱥ ᱦᱚᱸ ᱵᱟᱭ ᱵᱚᱱᱫᱚᱜᱼᱟ᱾ ᱦᱳᱭ, ᱦᱳᱭ᱾ ᱦᱟᱺᱰᱤ ᱫᱚ ᱵᱟᱭ ᱵᱚᱱᱫᱚᱜᱼᱟ ᱡᱟᱦᱟᱸ ᱛᱤᱱᱟᱹᱜ ᱨᱮᱦᱚᱸ᱾ ᱦᱟᱺᱰᱤ ᱵᱚᱱᱫ ᱠᱟᱛᱮ ᱫᱚ ᱚᱠᱟ ᱫᱤᱥᱚᱢ ᱦᱚᱸ ᱪᱮᱫ ᱦᱚᱸ ᱵᱟᱝ ᱤᱭᱟᱹ ᱜᱚᱫᱚᱜᱼᱟ᱾ ᱧᱮᱞ ᱵᱤᱱ, ᱡᱩᱫᱤ ᱠᱚ ᱵᱚᱱᱫᱮᱜᱼᱟ, ᱥᱚᱨᱠᱟᱨ ᱦᱚᱸᱭ ᱵᱚᱱᱫᱮ ᱢᱟ᱾ ᱦᱳᱭ, ᱠᱷᱟᱹᱞᱤ ᱥᱟᱱᱛᱟᱲ ᱢᱩᱨᱩᱠᱷ ᱦᱚᱲ ᱠᱚ ᱢᱟᱹᱡᱷᱤ ᱟᱠᱟᱱᱟ ᱚᱠᱟᱨᱮ, ᱚᱠᱟᱨᱮ ᱫᱚ ᱨᱮᱸᱜᱮᱡ ᱦᱚᱲ ᱠᱚ ᱢᱟᱹᱡᱷᱤ ᱟᱠᱟᱱᱟ, ᱵᱮᱪᱟᱨᱟ ᱱᱟᱞᱦᱟ ᱛᱩᱢᱟᱹᱞ ᱪᱟᱞᱟᱣ ᱠᱚᱜᱼᱟ, 5 ᱫᱤᱱᱮ ᱠᱷᱟᱴᱟᱣ ᱠᱚᱜᱼᱟ ᱵᱷᱟᱸᱰᱟᱱ ᱚᱲᱟᱜ ᱨᱮ, ᱵᱟᱯᱞᱟ ᱚᱲᱟᱜ ᱨᱮ 5 ᱫᱤᱱ, ᱚᱸᱰᱮ ᱫᱚ ᱫᱟᱠᱟ ᱛᱚᱣᱟ ᱛᱟᱦᱮᱸ ᱫᱚᱠᱚ ᱡᱩᱜᱟᱹᱲ ᱠᱟᱜᱼᱟ ᱨᱮᱸᱜᱮᱡ ᱦᱚᱲ ᱫᱚ, ᱵᱟᱝᱜᱮ? ᱵᱟᱝᱜᱮ, ᱠᱷᱟᱹᱞᱤ ᱠᱚ ᱵᱮᱵᱷᱟᱨ ᱠᱟᱜᱼᱟ ᱠᱚ, ᱵᱟᱝᱟ ᱢᱟᱹᱡᱷᱤ ᱠᱚ ᱢᱚᱬᱮ ᱦᱚᱲ ᱠᱚ ᱢᱮᱱᱟᱜ ᱠᱚᱣᱟ, ᱦᱟᱺᱰᱤ ᱜᱮᱵᱚ ᱮᱢ ᱧᱚᱜ ᱟᱠᱚᱣᱟ, ᱧᱩ ᱦᱟᱛᱟᱲ ᱟᱠᱚ, ᱫᱟᱠᱟ ᱟᱹᱣᱨᱤ ᱤᱥᱤᱱᱚᱜ ᱛᱟᱞᱮ, ᱡᱚᱢᱟ ᱱᱟᱜ᱾ ᱦᱳᱭ, ᱦᱳᱭ᱾ ᱦᱮᱸ, ᱟᱵᱚ ᱫᱚ ᱴᱤᱯᱷᱤᱱ ᱦᱚᱸ ᱵᱟᱹᱱᱩᱜᱼᱟ, ᱪᱟᱦᱟ ᱦᱚᱸ ᱵᱟᱹᱱᱩᱜᱼᱟ ᱱᱟ ᱚᱸᱰᱮ᱾ ᱦᱳᱭ, ᱦᱳᱭ᱾ ᱱᱚᱣᱟ ᱤᱫᱤ ᱠᱟᱛᱮ ᱤᱧ ᱫᱚ ᱢᱮᱱᱮ, ᱦᱟᱺᱰᱤ ᱫᱚ ᱛᱤᱥ ᱦᱚᱸ ᱵᱟᱵᱚᱱ ᱵᱚᱸᱫᱟ᱾ ᱤᱧᱤᱧ ᱞᱚᱦᱚᱢᱚᱜ ᱨᱮᱦᱚᱸ, ᱤᱧ ᱦᱚᱸ ᱜᱚᱲᱚᱢ ᱜᱤᱫᱽᱨᱟᱹ ᱠᱚᱧ ᱞᱟᱹᱭ ᱦᱚᱴᱚ ᱟᱠᱚᱣᱟ, ᱵᱟᱹᱵᱩ, ᱦᱟᱺᱰᱤ ᱫᱚ ᱦᱟᱺᱰᱤ ᱠᱟᱱᱟ ᱟᱵᱚᱣᱟᱜ ᱫᱚ᱾ ᱧᱮᱞ ᱵᱤᱱ, ᱵᱟᱲᱟᱭᱟ ᱪᱮ ᱵᱤᱱ ᱵᱟᱝᱟ, ᱟᱹᱞᱤᱧ ᱫᱚ ᱡᱚᱜᱽᱫᱤᱥ ᱢᱩᱨᱢᱩ, ᱟᱞᱮ ᱢᱩᱨᱢᱩ ᱨᱮ ᱢᱤᱫᱴᱟᱝ ᱯᱟᱹᱨᱤᱥ ᱢᱮᱱᱟᱜᱼᱟ᱾ ᱦᱳᱭ, ᱦᱳᱭ᱾ ᱟᱞᱮ ᱫᱚ ᱦᱟᱺᱰᱤ ᱢᱩᱨᱢᱩ, ᱟᱞᱮᱭᱟᱜ ᱯᱟᱹᱨᱤᱥ ᱫᱚ ᱦᱩᱭᱩᱜ ᱠᱟᱱᱟ ᱦᱟᱺᱰᱤ ᱢᱩᱨᱢᱩ᱾ ᱦᱳᱭ, ᱦᱟᱺᱰᱤ ᱢᱩᱨᱢᱩ ᱠᱚᱲᱟ ᱠᱟᱹᱱᱟᱹᱧ ᱤᱧ ᱫᱚ᱾ ᱡᱮᱢᱛᱤ ᱢᱩᱨᱢᱩ ᱢᱮᱱᱟᱜ ᱠᱚᱣᱟ, ᱪᱟᱢᱯᱟ ᱢᱩᱨᱢᱩ, ᱥᱟᱝᱥᱟᱢᱟ ᱢᱩᱨᱢᱩ, ᱟᱞᱮ ᱫᱚ, ᱟᱞᱮ ᱵᱚᱝᱥᱚ ᱫᱚ, ᱟᱞᱮ ᱫᱚ ᱦᱟᱺᱰᱤ ᱢᱩᱨᱢᱩ ᱠᱟᱱᱟ᱾ ᱟᱪᱪᱷᱟ, ᱟᱪᱪᱷᱟ, ᱦᱳᱭ ᱛᱚ᱾ ᱛᱚ ᱚᱸᱰᱮ ᱠᱚᱥᱪᱮᱱ ᱠᱚ ᱠᱩᱞᱤ ᱠᱤᱫᱤᱧᱟ, "ᱮᱛᱮ ᱵᱟᱹᱵᱩ, ᱟᱯᱮ ᱢᱟᱯᱮ ᱦᱟᱺᱰᱤ ᱢᱩᱨᱢᱩ ᱠᱟᱱᱟ, ᱦᱟᱺᱰᱤ ᱫᱚ ᱪᱮᱫᱟᱜ ᱯᱮ ᱧᱩᱭᱟ?" ᱦᱳᱭ, ᱦᱳᱭ᱾ ᱚᱱᱟ ᱨᱮᱭᱟᱜ ᱱᱤᱭᱚᱢ ᱦᱩᱭᱩᱜ ᱠᱟᱱᱟ, ᱟᱞᱮᱨᱮᱱ ᱡᱟᱶᱟᱭ ᱜᱚᱢᱠᱮ ᱠᱚ ᱥᱮᱫᱟᱭ ᱟᱞᱮ ᱫᱚ ᱡᱮᱛᱮ ᱵᱮᱲᱮ ᱵᱷᱤᱛᱟᱹᱨ ᱨᱮ ᱦᱩᱱᱟᱹᱝ ᱠᱚ ᱵᱚᱞᱚᱱ ᱠᱟᱱᱟ ᱠᱚ, ᱵᱚᱸᱜᱟᱭᱟᱠᱚ ᱢᱮᱱᱛᱮ ᱦᱟᱲᱟᱢ ᱠᱚ ᱛᱟᱞᱮ᱾ ᱤᱱᱟᱹ ᱵᱮᱲᱟ ᱨᱮ ᱦᱟᱲᱟᱢ ᱠᱚᱠᱚ ᱢᱮᱱᱮᱜᱼᱟ, "ᱭᱟ, ᱦᱟᱺᱰᱤ ᱫᱚ ᱥᱤᱵᱤᱞᱟ ᱪᱮ ᱵᱟᱝᱟ? ᱠᱟᱹᱴᱤᱡ ᱵᱚ ᱧᱩ ᱢᱟᱲᱟᱝᱟ, ᱛᱟᱯᱚᱨᱮ ᱵᱚ ᱵᱚᱸᱜᱟᱭᱟ, ᱵᱟᱠᱷᱟᱱ ᱟᱹᱲᱤᱥᱚᱜᱼᱟ ᱠᱚ ᱦᱟᱯᱲᱟᱢ ᱠᱚ᱾" ᱟᱞᱮ ᱨᱤᱱ ᱦᱟᱲᱟᱢ ᱠᱚᱫᱚ ᱟᱠᱚ ᱢᱟᱲᱟᱝ ᱠᱚ ᱧᱩ ᱠᱮᱜᱼᱟ, ᱛᱟᱯᱚᱨᱮ ᱧᱩ ᱠᱟᱛᱮ ᱮᱴᱟᱜ ᱨᱮᱭᱟᱜ ᱵᱟᱹᱴᱤ ᱨᱮ ᱱᱟᱦᱟᱜ ᱠᱚ ᱛᱟᱝ ᱟᱠᱟᱫ ᱛᱟᱝ ᱫᱚ, ᱢᱮᱱᱟ, "ᱵᱟᱝᱟ, ᱥᱤᱵᱤᱞ ᱜᱮᱭᱟ, ᱵᱚᱸᱜᱟᱭᱟᱵᱚ᱾" ᱤᱱᱟᱹ ᱦᱤᱞᱳᱜ ᱡᱟᱶᱟᱭ ᱠᱚᱠᱚ ᱢᱮᱱ ᱠᱮᱜᱼᱟ, "ᱱᱩᱠᱩ ᱫᱚᱭᱟ ᱪᱤᱞᱤ ᱦᱟᱺᱰᱤ ᱢᱩᱨᱢᱩ?" ᱟᱞᱮ ᱫᱚᱠᱚ ᱦᱟᱺᱰᱤ ᱢᱩᱨᱢᱩ ᱠᱟᱜ ᱞᱮᱭᱟ᱾ ᱛᱚ ᱱᱚᱜᱼᱚ ᱱᱚᱝᱠᱟ ᱤᱫᱤ ᱠᱟᱛᱮ ᱤᱧᱟᱹᱜ ᱯᱟᱦᱴᱟ ᱠᱷᱚᱱ ᱟᱨ ᱫᱤᱥᱚᱢ ᱯᱮᱲᱟ ᱦᱚᱧ ᱢᱮᱛᱟ ᱯᱮ ᱠᱟᱱᱟ, ᱡᱟᱦᱟᱸ ᱛᱤᱱ ᱢᱟᱨᱟᱝ ᱜᱮ IAS officer ᱮᱱᱮ, ᱠᱚᱞᱮᱠᱴᱚᱨ ᱮᱱᱮ, ᱰᱚᱠᱴᱚᱨ ᱮᱱᱮ, ᱮᱢᱟᱱ ᱮᱱᱮ, ᱦᱟᱺᱰᱤ ᱫᱚ ᱟᱵᱚᱣᱟᱜ ᱢᱤᱫᱴᱟᱝ ᱥᱚᱛᱚᱱᱛᱨᱚ ᱠᱟᱱᱟ᱾ ᱦᱟᱺᱰᱤ ᱤᱫᱤ ᱠᱟᱛᱮ ᱫᱷᱚᱨᱚᱢ ᱵᱟᱧᱪᱟᱜᱼᱟ, ᱦᱟᱺᱰᱤ ᱤᱫᱤ ᱠᱟᱛᱮ ᱵᱚ ᱩᱯᱨᱩᱢᱚᱜᱼᱟ, ᱦᱟᱺᱰᱤ ᱤᱫᱤ ᱠᱟᱛᱮ ᱡᱚᱛᱚᱣᱟᱜ᱾ ᱚᱠᱚᱭ ᱦᱟᱺᱰᱤ ᱵᱚᱸᱜᱟ ᱠᱮᱫ ᱞᱮ ᱨᱮᱥᱮ ᱫᱚᱵᱚ ᱵᱟᱲᱟᱭ ᱠᱮᱫᱮᱭᱟ ᱟᱵᱚ, ᱱᱩᱭ ᱫᱚ ᱟᱵᱚᱭᱤᱡ ᱦᱚᱲ ᱠᱟᱱᱟᱭ ᱢᱮᱱᱛᱮ᱾ ᱦᱳᱭ, ᱦᱳᱭ᱾ ᱱᱤᱛᱚᱜ ᱚᱠᱟᱨᱮ ᱥᱟᱹᱣ ᱮᱢ ᱟᱹᱜᱩ ᱫᱟᱲᱮᱭᱟᱜᱼᱟ, ᱛᱚᱣᱟᱢ ᱟᱹᱜᱩ ᱫᱟᱲᱮᱭᱟᱜᱼᱟ, ᱛᱮ ᱵᱷᱤᱛᱟᱹᱨ ᱨᱮᱢ ᱵᱚᱸᱜᱟᱭᱟ ᱥᱟᱹᱣ ᱠᱚ ᱛᱚᱣᱟ ᱠᱚ? ᱵᱟᱝᱟ, ᱵᱟᱝᱟ᱾ ᱟᱫᱚ ᱱᱚᱣᱟ ᱤᱫᱤ ᱠᱟᱛᱮ ᱵᱟᱜᱽᱢᱟᱛ ᱵᱮᱴᱟ᱾ ᱦᱳᱭ, ᱦᱳᱭ᱾ ᱟᱫᱚ ᱱᱚᱣᱟ ᱤᱫᱤ ᱠᱟᱛᱮ ᱦᱚᱸ ᱠᱟᱛᱷᱟ ᱡᱩᱫᱤ ᱨᱚᱲ ᱨᱟᱠᱟᱵᱼᱟ, ᱡᱮᱢᱚᱱ ᱟᱵᱚ ᱢᱟᱹᱡᱷᱤ, ᱡᱟᱦᱟᱸ ᱢᱟᱨᱮ ᱢᱟᱹᱡᱷᱤ ᱢᱮᱱᱟᱜ ᱟᱠᱟᱫ ᱠᱚᱣᱟ, ᱡᱟᱦᱟᱸ ᱫᱚ ᱢᱩᱨᱩᱠ ᱢᱟᱹᱡᱷᱤ ᱠᱚ ᱦᱩᱲᱫᱩᱜ ᱢᱟᱜᱟᱞᱮᱫ ᱠᱚᱣᱟ ᱠᱚ, ᱡᱟᱦᱟᱸ ᱫᱚ ᱵᱩᱞ ᱢᱟᱛᱟᱞ ᱢᱟᱹᱡᱷᱤ ᱠᱚ ᱪᱷᱟᱹᱴᱭᱟᱹᱨᱮᱫ ᱠᱚᱣᱟ, ᱟᱫᱚ ᱩᱱᱠᱩ ᱠᱚ ᱵᱟᱧᱪᱟᱣ ᱞᱟᱹᱜᱤᱫ ᱠᱟᱛᱷᱟ ᱠᱤᱪᱷᱤ ᱡᱟᱦᱟᱱᱟᱜ ᱜᱮ ᱥᱮᱭᱟᱨᱚᱜᱼᱟ, ᱮᱱᱠᱷᱟᱱ ᱟᱵᱚ ᱦᱚᱸ ᱟᱹᱰᱤ ᱞᱮᱠᱟᱱ ᱠᱚᱢᱮᱱᱴ ᱵᱚᱱ ᱧᱟᱢᱮᱜᱼᱟ᱾ ᱟᱨ ᱱᱚᱜᱼᱚᱭ ᱦᱟᱺᱰᱤ ᱵᱟᱧᱪᱟᱣ ᱠᱟᱛᱷᱟ ᱦᱚᱸ ᱡᱩᱫᱤ ᱵᱚᱱ ᱢᱮᱱᱟ, ᱮᱱᱠᱷᱟᱱ ᱚᱠᱚᱭ ᱠᱚᱣᱟᱜ ᱯᱷᱳᱴᱳ ᱠᱚᱪᱚ ᱱᱟᱦᱟᱜ ᱱᱚᱝᱠᱟ ᱜᱮ ᱮᱰᱤᱴ ᱟᱠᱚ ᱛᱟᱵᱚᱱ, ᱟᱵᱚᱨᱮᱱ ᱵᱚᱭᱦᱟ ᱠᱚᱜᱮ ᱱᱟᱦᱟᱜ ᱢᱮᱱᱫᱚ, ᱦᱩᱭ ᱫᱟᱲᱮᱭᱟᱜᱼᱟ ᱟᱹᱫᱤᱵᱟᱹᱥᱤ ᱥᱮᱸᱜᱮᱞ ᱚᱵᱷᱤᱡᱟᱱ ᱨᱮ ᱢᱮᱱᱟᱜ ᱟᱠᱟᱫᱮ ᱨᱮᱦᱚᱸ ᱱᱟᱦᱟᱜ ᱟᱵᱚᱭᱤᱡ ᱵᱚᱭᱦᱟ ᱜᱮᱵᱚ ᱢᱟᱱᱟᱣᱮᱭᱟ ᱟᱵᱚ ᱫᱚ᱾ ᱟᱫᱚ ᱩᱱᱠᱩ ᱫᱚ ᱦᱩᱭ ᱫᱟᱲᱮᱭᱟᱜᱼᱟ ᱵᱟᱠᱚ ᱢᱟᱱᱟᱣ ᱵᱚᱱ ᱪᱚ ᱦᱟᱸᱜ ᱟᱵᱚ ᱫᱚ ᱵᱚᱭᱦᱟ ᱞᱮᱠᱟ ᱫᱚ᱾ ᱟᱫᱚ ᱡᱚᱠᱷᱚᱱ ᱦᱟᱸᱜ ᱦᱟᱺᱰᱤ ᱵᱟᱧᱪᱟᱣ ᱠᱟᱛᱷᱟ ᱵᱤᱱ ᱢᱮᱱᱟ, ᱢᱟᱨᱮ ᱵᱚᱦᱚᱜ ᱦᱚᱲ ᱞᱮᱠᱟ ᱵᱤᱱ ᱩᱭᱦᱟᱹᱨᱟ, ᱮᱱᱠᱷᱟᱱ ᱠᱤᱪᱷᱤ ᱜᱟᱱ ᱱᱚᱝᱠᱟ ᱮᱰᱤᱴ ᱠᱟᱛᱮ ᱦᱚᱸᱠᱚ ᱟᱲᱟᱜ ᱛᱟᱵᱚᱱᱟ ᱡᱮ ᱚᱠᱚᱭ ᱫᱚ ᱦᱟᱺᱰᱤ ᱫᱤᱯᱤᱞ ᱠᱟᱜᱼᱟᱭ, ᱚᱠᱚᱭ ᱪᱮᱫ ᱞᱮ ᱪᱤᱠᱟᱹ ᱠᱟᱜᱼᱟ, ᱚᱱᱠᱟ ᱠᱟᱛᱮ ᱦᱚᱸ᱾ ᱟᱫᱚ ᱱᱚᱜᱼᱚᱭ ᱡᱮ ᱦᱟᱺᱰᱤ ᱨᱮᱱᱟᱜ ᱠᱟᱛᱷᱟ ᱢᱮᱱᱚᱜᱚᱜ ᱠᱟᱱᱟ, ᱦᱟᱺᱰᱤ ᱫᱚ ᱵᱟᱹᱲᱤᱡ ᱨᱮᱱᱟᱜ ᱨᱮᱦᱮᱫ ᱠᱟᱱᱟ᱾ ᱱᱚᱣᱟ ᱨᱮᱦᱮᱫ ᱜᱮᱵᱚ ᱢᱩᱪᱟᱹᱫ ᱪᱮᱵᱚ ᱴᱟᱰᱮ ᱞᱮᱠᱷᱟᱱ ᱜᱮ ᱟᱵᱚᱣᱟᱜ ᱥᱚᱢᱟᱡᱽ ᱦᱚᱸ ᱞᱟᱦᱟᱱᱛᱤᱜᱼᱟ ᱟᱨ ᱟᱵᱚᱣᱟᱜ ᱥᱟᱶᱛᱟ ᱦᱚᱸ ᱢᱟᱱᱮ ᱠᱮᱴᱮᱡ ᱛᱟᱦᱮᱱᱟ, ᱱᱚᱣᱟ ᱠᱟᱛᱷᱟ ᱠᱚ ᱢᱮᱱᱮᱜᱼᱟ᱾ ᱮᱰᱤᱴ ᱠᱟᱛᱷᱟ ᱵᱤᱱ ᱢᱮᱱ ᱠᱮᱜᱼᱟ, ᱱᱟᱥᱮᱱᱟᱜ ᱮᱰᱤᱴ ᱠᱟᱛᱷᱟᱧ ᱞᱟᱹᱭ ᱟᱹᱵᱤᱱᱟ᱾ ᱟᱹᱵᱤᱱ ᱡᱩᱫᱤ ᱱᱚᱣᱟ ᱵᱷᱤᱰᱤᱭᱳ ᱡᱟᱦᱟᱸᱭ ᱠᱚ ᱧᱮᱞᱟ, ᱥᱮᱸᱜᱮᱞ ᱚᱵᱷᱤᱡᱟᱱ ᱨᱮᱱ ᱦᱚᱸ ᱯᱩᱨᱟᱹ ᱠᱚ ᱮᱰᱤᱴ ᱠᱟᱜ ᱢᱟ, ᱤᱧᱟᱹᱜ ᱯᱷᱳᱴᱳ ᱚᱸᱰᱮ 20ᱴᱤ ᱜᱟᱱ ᱦᱟᱺᱰᱤ ᱴᱩᱠᱩᱡ ᱠᱚ ᱤᱧ ᱥᱩᱨ ᱨᱮ ᱫᱚᱲᱚᱢ ᱠᱚᱜ ᱢᱟ, ᱵᱚᱰᱚᱡ ᱢᱟᱹᱧ ᱠᱚ ᱮᱰᱤᱴ ᱠᱟᱜ ᱢᱟ, ᱧᱩᱭ ᱢᱟᱹᱧ ᱠᱚ ᱮᱰᱤᱴ ᱠᱟᱜ ᱢᱟ, ᱟᱹᱰᱤᱧ ᱠᱩᱥᱤᱭᱟᱜᱼᱟ ᱵᱟᱹᱵᱩ, ᱟᱹᱰᱤᱧ ᱥᱟᱨᱦᱟᱣ ᱠᱚᱣᱟ᱾ ᱦᱳᱭ, ᱦᱳᱭ᱾ ᱦᱚᱸ, ᱮᱰᱤᱴ ᱥᱟᱞᱟᱜ ᱫᱚ ᱪᱮᱫ ᱥᱚᱢᱯᱚᱨᱠᱚ ᱦᱚᱸ ᱵᱟᱝᱟ, ᱠᱤᱱᱛᱩ ᱦᱟᱺᱰᱤ ᱫᱚ ᱦᱟᱺᱰᱤ ᱜᱮ᱾ ᱠᱚ ᱚᱠᱟ ᱞᱮᱠᱟ ᱠᱚ ᱮᱰᱤᱴᱮᱜᱼᱟ ᱠᱚ, ᱮᱰᱤᱴ ᱫᱟᱲᱮᱭᱟᱜ ᱢᱟᱠᱚ᱾ ᱦᱳᱭ, ᱟᱵᱚ ᱠᱚ ᱢᱮᱱ ᱢᱟ ᱥᱮ, ᱱᱩᱭ ᱫᱚ ᱱᱚᱜᱼᱚᱭ ᱪᱟᱞᱟᱛᱮ ᱴᱩᱯᱨᱤ ᱟᱠᱟᱱᱟᱭ᱾ ᱚᱱᱠᱟ ᱠᱚ ᱵᱚᱰᱚᱡ ᱠᱚ ᱚᱠᱟ ᱞᱮᱠᱟ᱾ ᱢᱤᱫᱴᱟᱝ ᱤᱧ ᱟᱲᱟᱜ ᱞᱟᱜᱼᱟ ᱤᱱᱥᱴᱟᱜᱨᱟᱢ ᱨᱮ, ᱦᱟᱺᱰᱤ ᱵᱚᱰᱚᱡ᱾ ᱟᱞᱮ ᱴᱚᱞᱟ ᱨᱮ ᱠᱚ ᱵᱚᱰᱚᱡ ᱠᱟᱱ ᱛᱟᱦᱮᱸᱫ, ᱢᱮᱛᱟ ᱠᱚᱣᱟᱧ, "ᱢᱟ ᱤᱱᱥᱴᱟᱜᱨᱟᱢ ᱵᱚ ᱵᱚᱰᱚᱡᱟ, ᱠᱟᱹᱴᱤᱡ ᱦᱟᱺᱰᱤᱧ ᱵᱚᱰᱚᱡᱟ᱾" ᱦᱮᱸ, ᱛᱟᱨ ᱢᱟᱱᱮ ᱱᱩᱱᱟᱹᱝ ᱞᱚᱠᱷᱚ ᱞᱚᱠᱷᱚ ᱦᱚᱲ ᱠᱚ ᱧᱮᱞ ᱠᱮᱜᱼᱟ ᱟᱹᱰᱤ ᱠᱚᱢ ᱥᱚᱢᱚᱭ ᱵᱷᱤᱛᱤᱨ ᱨᱮ᱾ ᱚᱱᱮ ᱚᱱᱠᱟ ᱡᱤᱱᱤᱥ᱾ ᱦᱳᱭ, ᱟᱠᱚ ᱫᱚ ᱚᱱᱠᱟᱱ ᱡᱤᱱᱤᱥ ᱠᱟᱱᱟ, ᱵᱷᱟᱜᱽᱵᱟᱛ ᱵᱮᱴᱟ᱾ ᱦᱳᱭ, ᱦᱳᱭ᱾ ᱟᱫᱚ ᱢᱟᱹᱡᱷᱤ ᱵᱟᱵᱟ, ᱟᱨᱦᱚᱸ ᱱᱚᱣᱟ ᱠᱟᱛᱷᱟᱧ ᱩᱭᱦᱟᱹᱨ ᱜᱚᱫᱟ᱾ ᱛᱮᱦᱮᱧ ᱱᱟᱦᱟᱜ ᱫᱷᱚᱨᱚᱢ ᱨᱮᱢᱟ ᱱᱟᱦᱟᱜ ᱦᱚᱲ ᱵᱚ ᱦᱟᱹᱴᱤᱧ ᱟᱠᱟᱱ ᱜᱮᱭᱟ᱾ ᱚᱠᱚᱭ ᱟᱵᱚ ᱢᱟ ᱥᱟᱨᱱᱟ, ᱚᱠᱚᱭ ᱫᱚ ᱥᱟᱹᱨᱤ, ᱚᱠᱚᱭ ᱵᱤᱫᱤᱱ, ᱟᱹᱰᱤ ᱞᱮᱠᱟᱱ ᱚᱱᱠᱟ ᱫᱷᱚᱨᱚᱢ ᱦᱚᱸᱵᱚ ᱦᱟᱹᱴᱤᱧ ᱟᱠᱟᱱ ᱜᱮᱭᱟ᱾ ᱟᱫᱚ ᱧᱮᱞᱚᱜᱚᱜ ᱠᱟᱱᱟ, ᱟᱵᱚ ᱥᱟᱨᱱᱟ ᱫᱷᱚᱨᱚᱢ ᱨᱮ ᱱᱟᱦᱟᱜ ᱱᱚᱜᱼᱚᱭ ᱵᱟᱨ ᱞᱮᱠᱟ ᱵᱚ ᱧᱮᱞᱮᱱᱟ, ᱵᱟᱨ ᱦᱩᱸᱰᱟᱹ ᱨᱮᱵᱚ ᱦᱩᱸᱰᱟᱹᱭᱮᱱᱟ᱾ ᱟᱵᱚ ᱫᱚ ᱦᱟᱸᱜ ᱦᱟᱺᱰᱤ ᱪᱚᱰᱚᱨ ᱥᱟᱨᱱᱟ ᱠᱚ, ᱟᱨ ᱨᱮᱱ ᱫᱚ ᱦᱟᱸᱜ ᱵᱮᱨᱮᱞ ᱫᱟᱜ ᱪᱚᱰᱚᱨ ᱥᱟᱨᱱᱟ ᱠᱚ᱾ ᱟᱫᱚ ᱥᱟᱨᱱᱟ ᱥᱟᱞᱟᱜ ᱛᱟᱞᱟ ᱨᱮᱢᱟ ᱱᱟᱦᱟᱜ ᱱᱚᱜᱼᱚᱭ ᱵᱤᱵᱟᱹᱫ ᱢᱟ ᱵᱟᱹᱭᱨᱤ ᱢᱟ ᱵᱮᱱᱟᱣ ᱵᱮᱨᱮᱫ ᱟᱠᱟᱱ ᱜᱮᱭᱟ᱾ ᱟᱫᱚ ᱛᱮᱦᱮᱧ ᱥᱟᱹᱨᱤ ᱫᱷᱚᱨᱚᱢ ᱦᱚᱲ ᱥᱟᱞᱟᱜ ᱦᱚᱸ ᱦᱟᱸᱜ ᱠᱤᱪᱷᱤ ᱜᱟᱱ ᱟᱵᱚᱣᱟᱜ ᱩᱭᱦᱟᱹᱨ ᱛᱟᱵᱚᱱ ᱢᱮᱥᱟᱜ ᱠᱟᱱᱟ, ᱡᱟᱦᱟᱸ ᱫᱚ ᱟᱠᱚ ᱦᱚᱸ ᱦᱟᱺᱰᱤ ᱠᱚ ᱪᱚᱰᱚᱨᱮᱜᱼᱟ, ᱟᱵᱚ ᱦᱚᱸ ᱦᱟᱺᱰᱤ ᱵᱚ ᱪᱚᱰᱚᱨᱮᱜᱼᱟ᱾ ᱢᱮᱱᱠᱷᱟᱱ ᱱᱚᱜᱼᱚᱭ ᱡᱮ ᱟᱵᱚᱣᱟᱜ ᱩᱭᱦᱟᱹᱨ ᱛᱟᱵᱚᱱ ᱢᱤᱫᱚᱜ ᱠᱟᱱᱟ, ᱡᱟᱦᱟᱸ ᱵᱚᱸᱜᱟ ᱵᱩᱨᱩ ᱛᱟᱵᱚᱱ ᱢᱤᱫᱚᱜ ᱠᱟᱱᱟ, ᱡᱟᱦᱟᱸ ᱫᱚ ᱥᱮᱫᱟᱭ ᱟᱹᱨᱤᱪᱟᱹᱞᱤ ᱵᱚ ᱯᱟᱸᱡᱟ ᱟᱠᱟᱫᱼᱟ ᱦᱟᱺᱰᱤ ᱪᱚᱰᱚᱨ ᱨᱮᱱᱟᱜ, ᱟᱨ ᱢᱟᱹᱡᱷᱤ ᱠᱚ, ᱡᱟᱦᱟᱸ ᱫᱚ ᱥᱮᱫᱟᱭ ᱢᱟᱹᱡᱷᱤ, ᱢᱟᱨᱮ ᱢᱟᱹᱡᱷᱤ ᱠᱚᱣᱟᱜ ᱠᱟᱛᱷᱟ ᱵᱚ ᱨᱟᱠᱟᱵᱮᱜᱼᱟ᱾ ᱟᱫᱚ ᱱᱚᱣᱟ ᱫᱷᱚᱨᱚᱢ ᱛᱟᱞᱟᱨᱮ ᱚᱠᱟ ᱞᱮᱠᱟ ᱵᱚ ᱢᱤᱫ ᱞᱮᱱᱠᱷᱟᱱ ᱱᱟᱯᱟᱭᱚᱜᱼᱟ? ᱢᱟᱥᱮ ᱟᱹᱵᱤᱱ ᱥᱮᱫ ᱠᱷᱚᱱ ᱫᱤᱥ ᱦᱩᱫᱤᱥ ᱞᱟᱹᱭ ᱧᱚᱜ ᱟᱵᱚᱱ ᱵᱤᱱ᱾ ᱢᱤᱫᱚᱜ ᱟᱵᱚ, ᱢᱤᱫᱚᱜ ᱟᱵᱚ, ᱟᱹᱰᱤ ᱞᱚᱜᱚᱱ ᱵᱚ ᱢᱤᱫᱚᱜᱼᱟ, ᱥᱚᱢᱚᱭ ᱫᱚᱨᱠᱟᱨ᱾ ᱧᱮᱞ ᱵᱤᱱ ᱵᱟᱹᱵᱩ, ᱟᱵᱚᱣᱟᱜ ᱯᱟᱹᱪᱷᱞᱟᱹ ᱯᱤᱲᱦᱤ ᱠᱟᱹᱴᱤᱡ ᱟᱹᱰᱤ ᱥᱤᱠᱠᱷᱤᱛ ᱠᱚ ᱠᱚᱢ ᱛᱟᱦᱮᱸ ᱠᱟᱱᱟ, ᱚᱱᱟ ᱤᱫᱤ ᱠᱟᱛᱮ ᱵᱟᱵᱚᱱ ᱡᱩᱢᱤᱫᱚᱜ ᱠᱟᱱᱟ᱾ ᱱᱚᱜᱼᱚᱭ ᱱᱤᱛᱚᱜ ᱥᱳᱥᱟᱞ ᱢᱤᱰᱤᱭᱟ ᱡᱷᱚᱛᱚᱣᱟᱜ ᱞᱮᱠᱟᱱᱟᱜ ᱡᱩᱢᱤᱫᱚᱜ ᱯᱞᱟᱴᱯᱷᱚᱨᱢ ᱟᱯᱮ ᱫᱣᱟᱨᱟ, ᱟᱯᱮ ᱞᱮᱠᱟᱱ ᱤᱭᱩᱴᱩᱵᱟᱨ ᱤᱫᱤ ᱠᱟᱛᱮ ᱱᱟᱦᱟᱜ ᱡᱩᱢᱤᱫᱚᱜᱼᱟ ᱟᱵᱚ᱾ ᱛᱤᱥ ᱵᱚ ᱡᱩᱢᱤᱫᱚᱜᱼᱟ, ᱠᱤᱱᱛᱩ ᱟᱥᱟ ᱢᱮᱱᱟᱜᱼᱟ ᱟᱹᱰᱤ ᱞᱚᱜᱚᱱ ᱵᱚ ᱡᱩᱢᱤᱫᱚᱜᱼᱟ᱾ ᱱᱚᱝᱠᱟ ᱟᱹᱫᱤᱢ ᱡᱟᱹᱛᱤ ᱫᱚ ᱥᱮᱫᱟᱭ ᱦᱟᱱᱟ ᱱᱟᱣᱟ ᱴᱷᱮᱥᱟ ᱴᱷᱤᱥᱤ ᱮᱢᱟᱱ ᱛᱮᱢᱟᱱ ᱠᱚᱛᱮ ᱜᱮ ᱞᱩᱯ ᱨᱮᱭᱟᱜ ᱠᱚ ᱢᱮᱱ ᱞᱟᱜ ᱛᱟᱦᱮᱸᱫ᱾ ᱦᱳᱭ, ᱚᱠᱟ ᱨᱮᱫᱚ ᱞᱟᱠᱷ ᱞᱟᱠᱷ ᱦᱚᱲ ᱜᱩᱸᱰᱩᱨᱤᱭᱟᱹ ᱨᱮᱠᱚ ᱜᱚᱡ ᱞᱮᱫ ᱠᱚᱣᱟ᱾ ᱩᱠᱩᱨ ᱟᱹᱫᱤᱢ ᱡᱟᱹᱛᱤ ᱵᱟᱭ ᱞᱩᱯ ᱟᱠᱟᱱᱟ? ᱦᱮᱸ, ᱞᱟᱜᱟ ᱞᱮᱫ ᱠᱚᱣᱟ ᱠᱚ ᱥᱮᱫᱟᱭ ᱠᱟᱹᱯᱤ ᱴᱟᱸᱜᱟ ᱛᱮ ᱤᱝᱨᱮᱡᱽ ᱥᱚᱨᱠᱟᱨᱮ ᱞᱟᱜᱟ ᱞᱮᱫ ᱠᱚᱣᱟ, ᱮᱱ ᱨᱮᱦᱚᱸ ᱵᱟᱝ ᱞᱩᱯ ᱟᱠᱟᱱᱟ᱾ ᱛᱚ ᱱᱤᱛᱚᱜ ᱦᱚᱸ ᱱᱚᱣᱟ ᱫᱷᱚᱨᱚᱢ ᱠᱚᱨᱚᱢ, ᱟᱵᱚᱣᱟᱜ ᱥᱟᱨᱱᱟ ᱫᱷᱚᱨᱚᱢ ᱪᱮᱫ ᱦᱚᱸ ᱵᱟᱠᱚ ᱞᱩᱯ ᱫᱟᱲᱮᱭᱟᱜᱼᱟ᱾ ᱫᱤᱥᱚᱢ ᱨᱤᱱ ᱢᱟᱹᱡᱷᱤ, ᱯᱟᱨᱟᱱᱤᱠ, ᱡᱚᱜᱚ, ᱜᱚᱰᱮᱛ, ᱱᱟᱭᱠᱮ, ᱟᱹᱛᱩ ᱢᱟᱹᱡᱷᱤ ᱢᱚᱬᱮ ᱦᱚᱲ ᱫᱷᱳᱨᱡᱚ ᱥᱟᱵ ᱠᱟᱛᱮ ᱛᱟᱺᱜᱤ ᱫᱚᱨᱠᱟᱨ᱾ ᱡᱟᱦᱟᱸ ᱯᱷᱳᱴᱳ ᱠᱟᱹᱴᱤᱡ ᱟᱵᱚᱣᱟᱜ ᱱᱟᱜᱟᱢ ᱦᱚᱸ ᱚᱱᱠᱟᱱ ᱜᱮ ᱛᱟᱦᱮᱱ, ᱟᱜᱟᱢ ᱦᱚᱸ ᱚᱱᱠᱟᱱ ᱜᱮ ᱛᱟᱦᱮᱱ, ᱡᱩᱢᱤᱫᱚᱜ ᱟᱵᱚ, ᱠᱤᱱᱛᱩ ᱠᱚᱱᱯᱷᱟᱨᱢ ᱵᱟᱹᱧ ᱞᱟᱹᱭ ᱫᱟᱲᱮᱭᱟᱵᱤᱱ ᱠᱟᱱᱟ ᱛᱤᱱᱟᱹᱝ ᱥᱩᱫᱷᱟᱹ ᱵᱚ ᱡᱩᱢᱤᱫᱚᱜᱼᱟ ᱢᱮᱱᱛᱮ᱾ ᱢᱤᱫ ᱪᱟᱵᱟᱜ ᱟᱵᱚ ᱱᱟᱦᱟᱜ ᱟᱹᱰᱤ ᱠᱚᱢ ᱫᱤᱱ ᱵᱷᱤᱛᱤᱨ ᱨᱮ᱾ ᱱᱚᱣᱟ ᱫᱚ ᱵᱷᱚᱨᱥᱟ ᱞᱤᱧ ᱮᱢᱟᱵᱤᱱ ᱠᱟᱱᱟ᱾ ᱦᱳᱭ, ᱦᱳᱭ᱾ ᱵᱷᱟᱜᱽᱢᱟᱛ᱾ ᱦᱳᱭ ᱛᱚ᱾ ᱦᱳᱭ, ᱟᱫᱚ ᱱᱚᱜᱼᱚ ᱱᱚᱣᱟ ᱠᱚᱜᱮ ᱥᱳᱥᱟᱞ ᱢᱤᱰᱤᱭᱟ ᱠᱚᱨᱮᱱᱟᱜ ᱠᱷᱚᱵᱚᱨ ᱠᱚ ᱱᱚᱝᱠᱟᱱᱟᱜ ᱧᱮᱞ ᱞᱮᱠᱷᱟᱱ ᱱᱚᱝᱠᱟ ᱫᱩᱠ ᱵᱩᱡᱷᱟᱹᱜᱼᱟ, ᱡᱟᱦᱟᱸ ᱫᱚ ᱡᱟᱹᱯᱤᱫ ᱥᱩᱨ ᱨᱮ ᱛᱟᱦᱮᱱ ᱨᱮᱦᱚᱸ ᱡᱟᱹᱯᱤᱫ ᱜᱮ ᱵᱟᱝ ᱦᱤᱡᱩᱜᱼᱟ, ᱨᱮᱸᱜᱮᱡ ᱛᱟᱦᱮᱱ ᱨᱮᱦᱚᱸ ᱨᱮᱸᱜᱮᱡ ᱜᱮ ᱵᱟᱝ ᱵᱩᱡᱷᱟᱹᱜᱼᱟ, ᱡᱟᱦᱟᱸᱛᱮ ᱟᱵᱚ ᱛᱟᱞᱟᱨᱮ ᱫᱤᱱᱟᱹᱢ ᱦᱤᱞᱳᱜ ᱮᱴᱠᱮᱴᱚᱬᱮ, ᱟᱵᱚ ᱛᱟᱞᱟᱨᱮ ᱮᱯᱮᱨᱦᱮᱸᱰᱮ ᱫᱤᱱᱟᱹᱢ ᱦᱤᱞᱳᱜ ᱱᱚᱝᱠᱟ ᱧᱮᱞᱚᱜ ᱠᱷᱟᱱ ᱢᱟ ᱵᱮᱥ ᱵᱟᱝ ᱵᱩᱡᱷᱟᱹᱜ ᱠᱟᱱᱟ᱾ ᱟᱫᱚ ᱡᱟᱦᱳ, ᱟᱹᱵᱤᱱᱟᱜ ᱡᱟᱦᱟᱸ ᱩᱭᱦᱟᱹᱨ ᱢᱮᱱᱟᱜᱼᱟ, ᱡᱮᱢᱚᱱ ᱱᱚᱣᱟ ᱠᱚ ᱜᱮᱞᱮ ᱵᱤᱞᱤ ᱠᱚᱜ ᱢᱟ, ᱟᱵᱚ ᱡᱟᱦᱟᱸ ᱫᱚ ᱵᱚᱸᱜᱟ ᱵᱩᱨᱩ ᱛᱤᱱᱟᱹᱜ ᱜᱟᱱ ᱦᱚᱲᱟᱜ ᱢᱤᱫᱚᱜ ᱠᱟᱱᱟ, ᱱᱚᱝᱠᱟ ᱜᱮ ᱡᱩᱫᱤ ᱫᱷᱚᱨᱚᱢ ᱛᱟᱞᱟ ᱨᱮᱦᱚᱸ ᱮᱯᱮᱨᱦᱮᱸᱰᱮ ᱵᱟᱝ ᱫᱚᱦᱚ ᱠᱟᱛᱮ ᱪᱤᱠᱟᱹᱛᱮᱵᱚ ᱞᱟᱦᱟ ᱥᱮᱫ ᱵᱚ ᱪᱮ ᱟᱹᱰᱤ ᱥᱩᱨ ᱫᱤᱱ ᱨᱮᱵᱚ ᱢᱤᱫ ᱞᱮᱱᱠᱷᱟᱱ ᱢᱟ ᱟᱹᱰᱤ ᱱᱟᱯᱟᱭᱚᱜᱼᱟ᱾ ᱟᱫᱚ ᱢᱟᱹᱡᱷᱤ ᱵᱟᱵᱟ, ᱟᱹᱵᱤᱱ ᱥᱟᱞᱟᱜ ᱨᱚᱯᱚᱲ ᱠᱟᱛᱮ ᱟᱹᱰᱤ ᱱᱟᱯᱟᱭ ᱞᱤᱧ ᱵᱩᱡᱷᱟᱹᱣ ᱠᱮᱜᱼᱟ᱾ ᱟᱫᱚ ᱟᱹᱵᱤᱱ ᱥᱮᱫ ᱠᱷᱚᱱ ᱡᱟᱦᱟᱱᱟᱜ ᱟᱹᱲᱛᱤ ᱵᱟᱹᱲᱛᱤ ᱫᱤᱥ ᱦᱩᱫᱤᱥ ᱞᱟᱹᱭ ᱨᱮᱱᱟᱜ ᱢᱮᱱᱟᱜ ᱠᱷᱟᱱ ᱢᱟ ᱞᱟᱹᱭ ᱧᱚᱜ ᱟᱵᱚᱱ ᱵᱤᱱ᱾ ᱟᱹᱲᱛᱤ ᱵᱟᱹᱲᱛᱤ ᱞᱟᱹᱭ ᱨᱮᱭᱟᱜ ᱢᱟ ᱱᱚᱝᱠᱟᱱ ᱜᱮᱭᱟ᱾ ᱫᱤᱥᱚᱢ ᱯᱮᱲᱟ ᱤᱧ ᱱᱮᱦᱚᱨ ᱠᱚᱣᱟ, ᱫᱤᱥᱚᱢ ᱨᱮᱱ ᱡᱟᱦᱟᱸ ᱜᱮ ᱟᱹᱫᱤᱢ ᱡᱟᱹᱛᱤ ᱠᱷᱮᱨᱣᱟᱲ ᱦᱚᱯᱚᱱ ᱢᱮᱱᱟᱜ ᱵᱚᱱᱟ, ᱟᱵᱚᱣᱟᱜ ᱫᱷᱚᱨᱚᱢ ᱵᱟᱝᱠᱷᱟᱱ ᱫᱚ ᱛᱤᱥ ᱦᱚᱸ ᱵᱟᱵᱚᱱ ᱪᱤᱯᱤᱱᱟᱹᱯᱚᱜᱼᱟ, ᱫᱷᱚᱨᱚᱢ ᱵᱟᱝᱠᱷᱟᱱ ᱫᱚ ᱵᱟᱵᱚᱱ ᱡᱩᱢᱤᱫ ᱫᱟᱲᱮᱭᱟᱜᱼᱟ᱾ ᱦᱳᱭ᱾ ᱫᱷᱚᱨᱚᱢ ᱫᱚ ᱫᱷᱚᱨᱚᱢ ᱜᱮ, ᱡᱟᱦᱟᱸ ᱫᱷᱚᱨᱚᱢ ᱨᱮ ᱢᱮᱱᱟᱜ ᱠᱚᱣᱟ, ᱱᱚᱣᱟ ᱜᱮ ᱤᱧ ᱯᱟᱦᱴᱟ ᱠᱷᱚᱱ ᱢᱮᱥᱮᱡᱽ ᱤᱧ ᱮᱢᱟ ᱠᱚ ᱠᱟᱱ ᱜᱮᱭᱟ᱾ ᱟᱹᱛᱩ ᱫᱤᱥᱚᱢ ᱦᱚᱲ ᱡᱮᱢᱚᱱ ᱦᱟᱱᱟ ᱱᱟᱣᱟ ᱫᱷᱚᱨᱚᱢ ᱛᱮ ᱟᱞᱚᱵᱚ ᱪᱟᱞᱟᱜ ᱢᱟ᱾ ᱧᱮᱞ ᱵᱤᱱ, ᱱᱮᱛᱟᱨ ᱛᱤᱱᱟᱹᱝ ᱜᱟᱱ ᱵᱟᱹᱦᱩ ᱠᱩᱲᱤ ᱥᱤᱵᱚ ᱢᱚᱱᱫᱤᱨ ᱨᱮᱠᱚ ᱵᱚᱸᱜᱟᱭᱮᱜᱼᱟ, ᱛᱤᱱᱟᱹᱝ ᱜᱟᱱ ᱫᱩᱨᱜᱟ ᱯᱩᱡᱟᱹᱭᱮᱜᱼᱟ ᱠᱚ, ᱛᱤᱱᱟᱹᱝ ᱜᱟᱱ ᱦᱟᱱᱟ ᱱᱟᱣᱟ ᱫᱤᱠᱩᱣᱟᱜ ᱫᱷᱚᱨᱚᱢ ᱛᱮ᱾ ᱟᱹᱵᱤᱱ ᱵᱤᱱ ᱧᱮᱞ ᱵᱤᱱ, ᱢᱤᱫᱴᱤᱡ ᱡᱤᱱᱤᱥ ᱦᱩᱭᱩᱜ ᱠᱟᱱᱟ, ᱟᱵᱚᱣᱟᱜ ᱚᱨᱤᱡᱤᱱᱟᱞ ᱯᱟᱨᱟᱵᱽ ᱚᱠᱟ ᱠᱚ ᱠᱟᱱᱟ? ᱦᱮᱸ, ᱟᱵᱚ ᱢᱤᱫᱴᱟᱝ ᱥᱟᱠᱨᱟᱛ, ᱚᱱᱟ ᱫᱚ ᱰᱮᱴ ᱠᱟᱛᱮ ᱯᱷᱤᱠᱥᱚᱜ ᱠᱟᱱᱟ ᱥᱟᱠᱨᱟᱛ, ᱚᱱᱟ ᱥᱟᱠᱨᱟᱛ ᱫᱚ ᱟᱵᱚᱣᱟᱜ ᱯᱟᱨᱟᱵᱽ ᱵᱟᱝ ᱠᱟᱱᱟ᱾ ᱨᱚᱡᱚ ᱢᱤᱫᱴᱤᱡ ᱠᱟᱞᱮᱱᱰᱟᱨ ᱨᱮ ᱚᱞ ᱠᱚᱜ ᱠᱟᱱᱟ, ᱮᱫᱤᱱᱚ ᱨᱚᱡᱚ ᱦᱚᱵᱚ, ᱚᱱᱟ ᱠᱚᱫᱚ ᱟᱵᱚᱣᱟᱜ ᱫᱚ ᱵᱟᱝ ᱠᱟᱱᱟ᱾ ᱵᱟᱝ ᱠᱟᱱᱟ, ᱦᱮᱸ᱾ ᱦᱮᱸ, ᱥᱮ ᱚᱱᱠᱟ ᱟᱨᱦᱚᱸ ᱜᱚᱢᱦᱟ ᱪᱮᱫ ᱠᱚ, ᱚᱱᱟ ᱠᱚᱵᱚ ᱯᱟᱞᱚᱱᱮᱜᱼᱟ᱾ ᱜᱚᱢᱦᱟ ᱥᱚᱛᱚᱱᱛᱨᱚ ᱚᱞ ᱠᱚᱜᱼᱟ ᱠᱮᱞᱮᱱᱰᱟᱨ ᱨᱮ, ᱱᱚᱣᱟ ᱫᱚ ᱚᱱᱟ᱾ ᱟᱵᱚᱣᱟᱜ ᱫᱚ ᱮᱠᱪᱩᱭᱮᱞᱤ ᱫᱚ ᱩᱭᱦᱟᱹᱨ ᱯᱮ, ᱱᱚᱣᱟ ᱠᱚᱫᱚ ᱟᱵᱚᱣᱟᱜ ᱫᱚ ᱵᱟᱝ ᱠᱟᱱᱟ ᱯᱟᱨᱟᱵᱽ ᱫᱚ᱾ ᱟᱵᱚᱣᱟᱜ ᱯᱟᱨᱟᱵᱽ ᱫᱚ ᱟᱵᱚ ᱱᱮᱸᱰᱟ ᱜᱚᱸᱰᱟ ᱠᱟᱛᱮ ᱱᱤᱭᱟᱹ ᱦᱤᱞᱳᱜ ᱵᱚ ᱵᱟᱦᱟᱜᱼᱟ, ᱱᱤᱭᱟᱹ ᱦᱤᱞᱳᱜ ᱵᱚ ᱥᱚᱨᱦᱟᱭᱚᱜᱼᱟ, ᱱᱤᱭᱟᱹ ᱦᱤᱞᱳᱜ ᱟᱹᱥᱟᱹᱲᱤᱭᱟᱹ ᱵᱚᱱ ᱵᱚᱸᱜᱟᱭᱟ, ᱱᱤᱭᱟᱹ ᱦᱤᱞᱳᱜ ᱢᱟᱜᱽ ᱵᱚᱱ ᱵᱚᱸᱜᱟᱭᱟ, ᱱᱤᱭᱟᱹ ᱦᱤᱞᱳᱜ ᱵᱚ ᱢᱟᱜ ᱢᱚᱬᱮᱭᱟ᱾ ᱱᱚᱜᱼᱚ ᱱᱚᱣᱟ ᱠᱚᱫᱚ ᱟᱵᱚᱣᱟᱜ ᱚᱨᱤᱡᱤᱱᱟᱞ ᱯᱟᱨᱟᱵᱽ᱾ ᱡᱟᱦᱟᱸ ᱯᱚᱨᱮ ᱟᱹᱛᱩ ᱦᱚᱲ ᱫᱩᱲᱩᱵ ᱠᱟᱛᱮ ᱚᱠᱟ ᱵᱚ ᱯᱷᱟᱭᱱᱟᱞᱮᱜᱼᱟ, ᱠᱮᱞᱮᱱᱰᱟᱨ ᱛᱮ ᱚᱠᱟ ᱵᱚ ᱯᱟᱨᱟᱵᱚᱜ ᱠᱟᱱᱟ, ᱚᱱᱟ ᱠᱚᱫᱚ ᱟᱵᱚᱣᱟᱜ ᱯᱟᱨᱟᱵᱽ ᱫᱚ ᱵᱟᱝ ᱠᱟᱱᱟ ᱢᱮᱱᱛᱮ ᱢᱮᱥᱮᱡᱽ ᱞᱤᱧ ᱮᱢᱟ ᱠᱚ ᱠᱟᱱᱟ, ᱵᱷᱟᱜᱽᱢᱟᱛ ᱵᱮᱴᱟ᱾ ᱦᱳᱭ, ᱦᱳᱭ, ᱦᱳᱭ᱾ ᱛᱚᱵᱮ ᱟᱹᱵᱤᱱᱟᱜ ᱱᱚᱣᱟ ᱟᱹᱲᱛᱤ ᱵᱟᱹᱲᱛᱤ ᱫᱤᱥ ᱦᱩᱫᱤᱥ ᱞᱟᱹᱭ ᱥᱟᱶᱛᱮ ᱟᱨᱦᱚᱸ ᱠᱟᱛᱷᱟ ᱟᱹᱞᱤᱧᱟᱜ ᱢᱚᱱᱮᱨᱮ ᱠᱩᱠᱞᱤ ᱩᱭᱦᱟᱹᱨ ᱥᱮᱛᱮᱧ ᱮᱱᱟ᱾ ᱟᱫᱚ ᱱᱚᱜᱼᱚᱭ ᱡᱮ ᱜᱩᱨᱩ ᱜᱚᱢᱠᱮ ᱛᱟᱹᱠᱤᱱᱟᱜ ᱡᱟᱱᱟᱢ ᱢᱟᱦᱟ ᱢᱟᱹᱦᱤᱛ, ᱡᱟᱦᱟᱸ ᱫᱚ 5/5/1905 ᱨᱮ ᱡᱟᱦᱟᱸ ᱫᱚ ᱟᱹᱠᱤᱱᱟᱜ ᱛᱟᱦᱮᱸ ᱠᱟᱱᱟ ᱡᱟᱱᱟᱢ ᱢᱟᱦᱟ ᱢᱟᱹᱦᱤᱛ, ᱟᱫᱚ ᱚᱱᱟ ᱨᱮ ᱱᱟᱦᱟᱜ ᱱᱤᱛᱚᱜ ᱵᱟᱨ ᱦᱟᱹᱴᱤᱧ ᱨᱮᱦᱚᱸ ᱵᱚᱱ ᱦᱩᱰᱟᱹᱜ ᱠᱟᱱᱟ, ᱱᱤᱛᱚᱜ ᱧᱮᱞᱚᱜ ᱠᱟᱱᱟ ᱵᱚ᱾ ᱡᱟᱦᱟᱸ ᱫᱚ ᱟᱫᱷᱮᱱ ᱫᱚ ᱵᱟᱹᱭᱥᱟᱹᱠᱷ ᱠᱩᱱᱟᱹᱢᱤ ᱱᱟᱦᱟᱜ, ᱟᱨ ᱟᱫᱷᱮᱱ ᱫᱚ ᱱᱟᱦᱟᱜ ᱱᱚᱜᱼᱚᱭ 5/5 ᱨᱮᱜᱮ ᱱᱟᱦᱟᱜ ᱵᱚ ᱢᱟᱱᱟᱣ ᱵᱟᱛᱟᱣᱮᱫᱼᱟ᱾ ᱟᱫᱚ ᱱᱚᱣᱟ ᱤᱫᱤ ᱠᱟᱛᱮ ᱟᱹᱵᱤᱱᱟᱜ ᱠᱟᱛᱷᱟ ᱫᱚ? ᱱᱚᱣᱟ ᱤᱫᱤ ᱠᱟᱛᱮ ᱟᱹᱞᱤᱧᱟᱜ ᱠᱟᱛᱷᱟ, ᱧᱮᱞ ᱵᱤᱱ, ᱛᱮᱦᱮᱧ ᱠᱷᱚᱱ ᱤᱧ ᱯᱟᱨᱥᱚᱱᱟᱞ ᱦᱤᱥᱟᱹᱵ ᱛᱮ, ᱛᱮᱦᱮᱧ ᱠᱷᱚᱱ ᱟᱹᱞᱤᱧ ᱫᱚ ᱵᱟᱹᱭᱥᱟᱹᱠᱷ ᱠᱩᱱᱟᱹᱢᱤ ᱜᱮ, ᱤᱧ ᱠᱟᱨ ᱢᱚᱛᱚ, ᱤᱧ ᱵᱟᱹᱦᱩ, ᱤᱧ ᱵᱩᱰᱷᱤ, ᱤᱧ ᱨᱤᱱ ᱜᱤᱫᱽᱨᱟᱹ, ᱟᱞᱮ ᱡᱟᱦᱟᱸ ᱨᱮᱜᱮ ᱵᱟᱹᱭᱥᱟᱹᱠᱷ ᱠᱩᱱᱟᱹᱢᱤ ᱜᱮᱞᱮ ᱪᱟᱞᱟᱣ ᱟᱠᱟᱱᱟ᱾ ᱟᱨ ᱱᱚᱣᱟ 5/5 ᱫᱚ ᱚᱠᱟ ᱨᱮᱦᱚᱸ ᱟᱹᱣᱨᱤ ᱯᱟᱞᱚᱱ ᱞᱮ, ᱛᱮᱦᱮᱧ ᱵᱷᱳᱨ ᱟᱹᱣᱨᱤ ᱞᱮ ᱯᱟᱞᱚᱱᱟ ᱟᱞᱮ ᱫᱚ᱾ ᱦᱚᱲ ᱫᱚ ᱵᱟᱹᱧ ᱢᱮᱱ ᱫᱟᱲᱮᱭᱟᱠᱚ ᱠᱟᱱᱟ 5 ᱠᱚ ᱢᱟᱱᱟᱣᱟ ᱪᱮ ᱵᱟᱹᱭᱥᱟᱹᱠᱷ ᱠᱩᱱᱟᱹᱢᱤ ᱠᱚ ᱢᱟᱱᱟᱣᱟ᱾ ᱤᱧ ᱠᱟᱨ ᱦᱤᱥᱟᱹᱵ ᱛᱮ᱾ ᱟᱨ ᱱᱚᱣᱟ 5 ᱫᱚ ᱱᱟᱦᱟᱜ ᱵᱟᱝᱞᱮ ᱢᱟᱱᱟᱣ ᱟᱠᱟᱫᱼᱟ᱾ ᱦᱳᱭ, ᱦᱳᱭ᱾ ᱟᱫᱚ ᱱᱟᱦᱟᱜ ᱚᱱᱠᱟ ᱢᱟ ᱱᱟᱦᱟᱜ ᱢᱮᱫ ᱛᱮᱢᱟ ᱱᱟᱦᱟᱜ ᱵᱟᱵᱚᱱ ᱧᱮᱞ ᱩᱛᱟᱹᱨᱟ᱾ ᱟᱫᱚ ᱥᱳᱥᱟᱞ ᱢᱤᱰᱤᱭᱟ ᱠᱚᱨᱮ ᱜᱮ ᱱᱟᱦᱟᱜ ᱱᱚᱝᱠᱟ ᱧᱮᱞᱚᱜᱚᱜ ᱠᱟᱱᱟ, ᱡᱟᱦᱟᱸ ᱫᱚ 5/5 ᱜᱮ ᱱᱟᱦᱟᱜ ᱠᱚ ᱟᱫᱷᱮᱱ ᱠᱚ ᱢᱟᱱᱟᱣᱮᱫᱼᱟ, ᱟᱨ ᱟᱫᱷᱮᱱ ᱢᱟ ᱱᱟᱦᱟᱜ ᱱᱚᱜᱼᱚᱭ ᱱᱟᱦᱟᱜ ᱱᱮᱰᱟ ᱜᱚᱸᱰᱟ ᱟᱠᱟᱫ ᱛᱟᱵᱚᱱᱟ ᱠᱚ ᱱᱟᱦᱟᱜ ᱵᱟᱹᱭᱥᱟᱹᱠᱷ ᱠᱩᱱᱟᱹᱢᱤ ᱜᱮ ᱱᱟᱦᱟᱜ, ᱡᱟᱦᱟᱸ ᱫᱚ ᱜᱩᱨᱩ ᱜᱚᱢᱠᱮ ᱠᱤᱱ ᱞᱟᱹᱭ ᱦᱚᱴᱚ ᱟᱠᱟᱫ ᱞᱮᱠᱟ ᱦᱤᱥᱟᱹᱵ ᱛᱮᱜᱮ ᱱᱟᱦᱟᱜ ᱠᱚ ᱯᱟᱞᱚᱱᱮᱫ ᱛᱟᱵᱚᱱᱟ᱾ ᱟᱫᱚ ᱡᱟᱦᱳ, ᱱᱚᱣᱟ ᱠᱚᱨᱮ ᱦᱚᱸ ᱚᱠᱟ ᱞᱮᱠᱟ ᱨᱮᱵᱚ ᱢᱤᱫᱚᱜᱼᱟ, ᱚᱱᱟ ᱜᱮᱵᱚ ᱡᱚᱛᱚ ᱜᱮᱵᱚ ᱨᱤᱠᱟᱹᱭᱟ᱾ ᱟᱨ ᱡᱟᱦᱟᱸ ᱵᱤᱱ ᱞᱟᱹᱭ ᱠᱮᱜᱼᱟ, ᱯᱟᱨᱟᱵᱽ ᱯᱩᱱᱟᱹᱭ ᱚᱠᱟ ᱠᱚᱫᱚ ᱟᱵᱚᱣᱟᱜ ᱠᱟᱱᱟ, ᱚᱠᱟ ᱠᱚᱫᱚ ᱵᱟᱝ ᱠᱟᱱᱟ, ᱱᱚᱣᱟ ᱠᱚᱨᱮ ᱠᱷᱚᱱ ᱦᱚᱸ ᱡᱟᱦᱟᱸ ᱛᱤᱱᱟᱹᱜ ᱫᱤᱱ ᱠᱷᱚᱱ ᱵᱚ ᱡᱷᱟᱹᱞᱤ ᱛᱷᱟᱹᱞᱤ ᱟᱠᱟᱱ, ᱱᱚᱣᱟ ᱫᱚ ᱵᱟᱹᱭ ᱵᱟᱹᱭ ᱛᱮᱵᱚ ᱩᱨᱩᱢ ᱟᱨ ᱵᱚ ᱩᱭᱦᱟᱹᱨ ᱞᱮᱠᱷᱟᱱ ᱢᱟ ᱟᱹᱰᱤ ᱱᱟᱯᱟᱭᱚᱜᱼᱟ᱾ ᱟᱨ ᱮᱴᱟᱜ ᱦᱚᱲᱟᱜ ᱦᱚᱨ ᱞᱟᱭᱤᱱ ᱜᱮᱵᱚ ᱯᱟᱸᱡᱟ ᱤᱫᱤ ᱠᱷᱟᱱ ᱢᱟ ᱦᱟᱸᱜ ᱱᱚᱝᱠᱟ ᱜᱟᱵᱟᱣ ᱟᱨ ᱛᱷᱟᱹᱞᱤ ᱡᱷᱟᱹᱞᱤ ᱨᱮᱜᱮ ᱵᱚ ᱛᱟᱦᱮᱸ ᱠᱚᱜᱼᱟ᱾ ᱦᱳᱭ ᱵᱮᱴᱟ᱾ ᱦᱳᱭ, ᱦᱳᱭ᱾ ᱟᱫᱚ ᱢᱟ ᱟᱹᱵᱤᱱᱟᱜ ᱠᱟᱛᱷᱟ ᱦᱤᱥᱟᱹᱵ ᱛᱮᱜᱮ ᱡᱚᱛᱚ ᱜᱮᱵᱚ ᱩᱨᱩᱢ ᱢᱟ, ᱡᱚᱛᱚ ᱜᱮᱵᱚ ᱩᱭᱦᱟᱹᱨ ᱢᱟ ᱟᱨ ᱟᱵᱚᱣᱟᱜ ᱟᱯᱱᱟᱨᱟᱜ ᱨᱮᱜᱮ ᱵᱚ ᱛᱟᱦᱮᱸ ᱩᱨᱤᱡᱚᱜ ᱢᱟ᱾ ᱟᱨ ᱡᱟᱦᱟᱸ ᱦᱟᱱᱟ ᱱᱚᱣᱟ ᱫᱷᱚᱨᱚᱢ ᱨᱮᱵᱚ ᱪᱟᱞᱟᱜ ᱠᱟᱱᱟ, ᱚᱱᱟ ᱫᱷᱚᱨᱚᱢ ᱨᱮ ᱵᱟᱝ ᱪᱟᱞᱟᱣ ᱠᱟᱛᱮ ᱡᱟᱦᱟᱸ ᱟᱵᱚᱣᱟᱜ ᱫᱷᱚᱨᱚᱢ ᱠᱟᱱ ᱛᱟᱵᱚᱱᱟ, ᱚᱱᱟ ᱫᱷᱚᱨᱚᱢ ᱨᱮᱜᱮ ᱵᱚ ᱛᱟᱦᱮᱱ ᱢᱟ᱾ ᱟᱨ ᱵᱟᱠᱷᱟᱱ ᱛᱤᱱᱟᱹᱜ ᱜᱟᱱ ᱱᱚᱝᱠᱟ ᱟᱵᱚᱨᱮᱱ ᱦᱚᱲ ᱜᱮᱠᱚ ᱢᱮᱱᱟ, ᱡᱟᱦᱟᱸ ᱫᱚ ᱮᱴᱟᱜ ᱫᱷᱚᱨᱚᱢ ᱛᱮ ᱪᱟᱞᱟᱜ ᱞᱟᱹᱜᱤᱫ ᱛᱮᱦᱚᱸ ᱟᱵᱚᱨᱮᱱ ᱢᱟᱹᱡᱷᱤ ᱯᱟᱨᱜᱟᱱᱟ ᱠᱚᱣᱟᱜ ᱜᱮ ᱫᱩᱥᱤ ᱫᱚ ᱫᱟᱹᱭᱤ ᱠᱟᱱᱟ, ᱚᱱᱟ ᱠᱚᱠᱚ ᱢᱮᱱ ᱦᱚᱪᱚᱭᱮᱫ ᱛᱟᱵᱚᱱᱟ᱾ ᱟᱨ ᱟᱹᱞᱤᱧ ᱢᱟᱞᱤᱧ ᱢᱮᱱᱟ, ᱡᱟᱦᱟᱸ ᱮᱴᱟᱜ ᱦᱚᱲ, ᱮᱴᱟᱜ ᱫᱷᱚᱨᱚᱢ ᱛᱮᱠᱚ ᱪᱟᱞᱟᱜ ᱠᱟᱱᱟ ᱟᱵᱚᱨᱮᱱ ᱵᱚᱭᱦᱟ ᱠᱚ ᱪᱮ ᱜᱚᱢᱠᱮ ᱠᱚ, ᱟᱫᱚ ᱱᱚᱣᱟ ᱨᱮᱫᱚ ᱫᱩᱥᱤ ᱫᱟᱹᱭᱤ ᱫᱚ ᱟᱵᱚᱨᱮᱱ ᱢᱟᱹᱡᱷᱤ ᱯᱟᱨᱜᱟᱱᱟ ᱵᱟᱝ ᱠᱟᱱᱟ ᱠᱚ ᱢᱮᱱᱛᱮ ᱟᱹᱞᱤᱧ ᱢᱟᱞᱤᱧ ᱢᱮᱱᱟ᱾ ᱟᱫᱚ ᱢᱟᱥᱮ ᱟᱹᱵᱤᱱ ᱱᱚᱣᱟ ᱤᱫᱤ ᱠᱟᱛᱮ ᱪᱮᱫ ᱵᱤᱱ ᱩᱭᱦᱟᱹᱨᱟ, ᱪᱮ ᱟᱯᱮ ᱢᱟᱹᱡᱷᱤ ᱯᱟᱨᱜᱟᱱᱟ ᱠᱚᱜᱮ ᱯᱮ ᱫᱩᱥᱤᱭᱮᱫᱼᱟ ᱯᱮ ᱪᱮ ᱫᱟᱹᱭᱤ ᱠᱟᱱᱟ? ᱵᱟᱝᱟ, ᱵᱟᱝᱟ, ᱵᱟᱝᱟ᱾ ᱢᱟᱹᱡᱷᱤ ᱯᱟᱨᱜᱟᱱᱟ ᱠᱚᱫᱚ ᱱᱟᱦᱟᱜ ᱫᱩᱥᱤ ᱫᱚ ᱚᱠᱟ ᱞᱮᱠᱟᱨᱮ? ᱢᱟᱹᱡᱷᱤ ᱯᱟᱨᱜᱟᱱᱟ ᱫᱚ ᱱᱚᱣᱟ ᱫᱚ ᱫᱩᱥᱤ ᱫᱚᱞᱮ ᱵᱟᱝ ᱠᱟᱱᱟ᱾ ᱚᱠᱚᱭ ᱚᱠᱟ ᱞᱮᱠᱟ ᱢᱚᱱᱮᱭᱮᱜᱼᱟ, ᱠᱤᱱᱛᱩ ᱚᱱᱟ ᱢᱚᱱᱮ ᱜᱮ ᱠᱟᱹᱴᱤᱡ ᱠᱚ ᱩᱭᱦᱟᱹᱨ ᱢᱟ, ᱚᱠᱟ ᱠᱷᱚᱱ ᱵᱚ ᱦᱮᱡ ᱟᱠᱟᱱᱟ, ᱚᱠᱟ ᱥᱮᱫᱚᱜ ᱠᱟᱱᱟ ᱵᱚ, ᱪᱮᱫ ᱵᱚᱱ ᱪᱮᱠᱟᱭᱟ᱾ ᱩᱱᱠᱩ ᱦᱚᱲ ᱟᱹᱣᱨᱤ ᱠᱚ ᱜᱚᱴᱟᱞᱚᱜ ᱵᱷᱳᱨ, ᱟᱹᱣᱨᱤ ᱢᱚᱱᱮ ᱛᱟᱠᱚ ᱜᱚᱴᱟᱞᱚᱜ ᱵᱷᱳᱨ, ᱟᱹᱣᱨᱤ ᱯᱟᱨᱦᱟᱲᱚᱜ ᱵᱷᱳᱨ ᱫᱚ ᱱᱚᱣᱟ ᱠᱚᱫᱚ ᱚᱱᱠᱟ ᱦᱩᱭ ᱟᱠᱟᱱ ᱜᱮᱭᱟ᱾ ᱚᱱᱟ ᱤᱫᱤ ᱠᱟᱛᱮᱧ ᱢᱮᱱᱟ, ᱠᱤᱪᱷᱩ ᱥᱚᱢᱚᱭ ᱞᱟᱹᱠᱛᱤᱜᱼᱟ, ᱩᱱᱠᱩ ᱦᱚᱲ ᱦᱚᱸᱠᱚ ᱵᱩᱡᱷᱟᱹᱣᱟ᱾ ᱛᱤᱱᱟᱹᱝ ᱛᱤᱱᱟᱹᱝ ᱡᱟᱭᱜᱟ ᱨᱮ ᱧᱮᱞ ᱠᱚᱵᱤᱱ, ᱛᱤᱱᱟᱹᱜ ᱜᱟᱱ ᱠᱷᱨᱤᱥᱴᱤᱭᱟᱱ ᱦᱚᱲ ᱠᱚᱦᱚᱸ ᱠᱚ ᱡᱟᱹᱛᱤ ᱨᱩᱣᱟᱹᱲ ᱮᱱᱟ᱾ ᱦᱮᱸ, ᱛᱤᱱᱟᱹᱝ ᱜᱟᱱ ᱮᱴᱟᱜ ᱤᱭᱟᱹ ᱠᱚᱦᱚᱸ ᱠᱚ ᱵᱟᱹᱜᱤ ᱤᱫᱤ ᱠᱮᱜᱼᱟ, ᱮᱴᱟᱜ ᱫᱷᱚᱨᱚᱢ, ᱟᱵᱚᱣᱟᱜ ᱫᱷᱚᱨᱚᱢ ᱛᱮᱠᱚ ᱦᱮᱡ ᱤᱫᱤᱭᱮᱱᱟ᱾ ᱦᱳᱭ, ᱚᱱᱠᱟ ᱜᱮ ᱩᱭᱦᱟᱹᱨ ᱢᱮᱱᱟᱜ ᱜᱮᱭᱟ, ᱩᱭᱦᱟᱹᱨ ᱛᱟᱭᱱᱚᱢ ᱫᱟᱨᱟᱢ᱾ ᱦᱳᱭ, ᱦᱳᱭ᱾ ᱦᱳᱭ, ᱴᱷᱤᱠ ᱜᱮᱭᱟ ᱢᱟᱹᱡᱷᱤ ᱵᱟᱵᱟ, ᱟᱹᱵᱤᱱ ᱥᱟᱞᱟᱜ ᱜᱟᱞᱢᱟᱨᱟᱣ ᱠᱟᱛᱮ ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ᱾ ᱟᱨᱦᱚᱸ ᱱᱚᱝᱠᱟ ᱜᱮ ᱡᱩᱫᱤ ᱢᱚᱱᱮᱨᱮ ᱩᱭᱦᱟᱹᱨ ᱠᱚ ᱥᱮᱛᱮᱧᱚᱜᱼᱟ, ᱱᱚᱝᱠᱟ ᱜᱮᱵᱚ ᱜᱟᱯᱟᱞᱢᱟᱨᱟᱣᱟ᱾ ᱟᱨ ᱟᱹᱞᱤᱧ ᱟᱥᱟᱭᱟ ᱡᱮᱢᱚᱱ ᱟᱹᱵᱤᱱᱟᱜ ᱡᱟᱦᱟᱸ ᱞᱮᱠᱟ ᱠᱟᱹᱢᱤ ᱦᱚᱨᱟ ᱥᱳᱥᱟᱞ ᱢᱤᱰᱤᱭᱟ ᱛᱟᱞᱟᱛᱮ ᱧᱮᱞᱚᱜ ᱠᱟᱱ ᱟᱨ ᱵᱟᱝᱠᱷᱟᱱ ᱟᱹᱛᱩ ᱚᱲᱟᱜ ᱨᱮᱵᱤᱱ ᱠᱟᱹᱢᱤ ᱠᱟᱱ, ᱱᱚᱝᱠᱟ ᱜᱮ ᱡᱩᱫᱤ ᱡᱚᱛᱚ ᱢᱟᱹᱡᱷᱤ ᱠᱚᱠᱚ ᱮᱵᱷᱮᱱᱚᱜᱼᱟ ᱠᱚ, ᱵᱮᱨᱮᱫ ᱟᱠᱚ ᱟᱨ ᱱᱚᱝᱠᱟ ᱜᱮᱠᱚ ᱠᱟᱹᱢᱤ ᱛᱟᱵᱚᱱᱟ, ᱮᱱᱠᱷᱟᱱ ᱟᱵᱚᱣᱟᱜ ᱥᱟᱶᱛᱟ ᱥᱚᱢᱟᱡᱽ ᱫᱚ ᱟᱹᱰᱤ ᱞᱟᱦᱟᱱᱛᱤᱜᱼᱟ ᱟᱹᱰᱤ ᱞᱚᱜᱚᱱ ᱜᱮ᱾ ᱟᱨ ᱟᱵᱚ ᱛᱟᱞᱟᱨᱮ ᱡᱟᱦᱟᱸ ᱫᱚ ᱡᱩᱢᱤᱫ ᱨᱮᱱᱟᱜ ᱩᱭᱦᱟᱹᱨ ᱛᱟᱵᱚᱱ ᱥᱮᱛᱮᱧᱚᱜᱼᱟ᱾ ᱴᱷᱤᱠ ᱜᱮᱭᱟ, ᱟᱹᱞᱤᱧ ᱯᱟᱦᱴᱟ ᱠᱷᱚᱱ ᱱᱟᱭ ᱜᱮ ᱱᱟᱯᱟᱭ ᱜᱮ ᱵᱤᱨ ᱵᱩᱨᱩ ᱥᱮᱸᱫᱽᱨᱟ ᱠᱟᱨᱠᱟ ᱦᱟᱴ ᱵᱟᱴ ᱫᱟᱬᱟᱱᱟᱯᱮ, ᱟᱪᱟᱨ ᱵᱤᱪᱟᱹᱨ ᱜᱟᱛᱮ ᱠᱚ ᱥᱟᱞᱟᱜ ᱡᱚᱴᱟᱣ ᱠᱟᱛᱮ ᱱᱟᱭ ᱜᱮ ᱱᱟᱯᱟᱭ ᱜᱮ ᱫᱤᱥᱚᱢ ᱯᱟᱲᱟ ᱥᱟᱱᱟᱢ ᱠᱚᱜᱮ ᱵᱚ ᱛᱟᱦᱮᱱ ᱢᱟ ᱢᱮᱱᱛᱮ ᱢᱟᱨᱟᱝ ᱵᱩᱨᱩ ᱴᱷᱮᱱᱤᱧ ᱡᱚᱦᱟᱨᱚᱜ ᱠᱟᱱᱟ᱾ ᱵᱷᱟᱜᱽᱢᱟᱛ ᱵᱮᱴᱟ, ᱢᱟ ᱡᱚᱦᱟᱨ ᱜᱮ᱾ ᱦᱮᱸ, ᱡᱚᱦᱟᱨ ᱜᱮ ᱢᱟᱹᱡᱷᱤ ᱵᱟᱵᱟ, ᱢᱟ ᱡᱚᱦᱟᱨ ᱜᱮ᱾